ᱥᱟᱱᱟᱢ ᱵᱷᱤᱰᱤᱭᱳ ᱧᱮᱧᱮᱞᱤᱭᱟᱹ ᱵᱚᱭᱦᱟ ᱢᱤᱥᱤ ᱠᱚ, ᱵᱟᱨᱠᱟ ᱯᱟᱞᱟᱝ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱜᱩᱱ ᱢᱟᱱ ᱡᱚᱦᱟᱨ᱾ ᱛᱮᱦᱮᱧ ᱫᱚᱵᱚᱱ ᱵᱟᱲᱟᱭᱟ 17 ᱫᱤᱱ ᱟᱨ 18 ᱫᱤᱱ ᱨᱮᱭᱟᱜ ᱠᱟᱹᱢᱤ ᱦᱚᱨᱟ᱾ ᱫᱮᱞᱟ ᱛᱟᱦᱞᱮ ᱵᱷᱤᱰᱤᱭᱳ ᱵᱚᱱ ᱮᱛᱚᱦᱚᱵ ᱞᱮᱜᱮ᱾ ᱫᱤᱱᱟᱹᱢ ᱠᱟᱹᱢᱤᱭᱟᱜ ᱞᱮᱠᱟᱱᱟᱜ ᱜᱮ, ᱚᱱᱟ ᱫᱚ ᱫᱤᱱ ᱮᱦᱚᱵ ᱠᱷᱚᱱ ᱢᱩᱪᱟᱹᱫ ᱫᱷᱟᱹᱵᱤᱡ ᱠᱟᱹᱢᱤ ᱦᱩᱭᱩᱜ ᱜᱮᱭᱟ᱾ ᱴᱮᱢᱯᱟᱨᱮᱪᱟᱨ ᱧᱮᱞ ᱠᱟᱛᱮᱱ, ᱤᱱᱟᱹ ᱯᱚᱨᱮ ᱯᱟᱨᱫᱟ ᱠᱚ ᱚᱪᱚᱜ ᱦᱩᱭᱩᱜᱼᱟ, ᱞᱟᱜᱟᱣ ᱦᱩᱭᱩᱜᱼᱟ, ᱵᱟᱹᱛᱤ ᱠᱚ ᱤᱬᱤᱡ ᱦᱩᱭᱩᱜᱼᱟ, ᱡᱩᱞ ᱦᱩᱭᱩᱜᱼᱟ᱾ ᱡᱩᱫᱤ ᱜᱮᱥ ᱵᱩᱨᱰᱟᱨ ᱢᱮᱱᱟᱜᱼᱟ, ᱚᱱᱟ ᱦᱚᱸ ᱠᱚᱢ ᱦᱩᱭᱩᱜᱼᱟ, ᱵᱮᱥᱤ ᱦᱩᱭᱩᱜᱼᱟ᱾ ᱤᱱᱟᱹ ᱯᱚᱨᱮ ᱚᱱᱟ ᱠᱚ ᱧᱮᱞ ᱵᱟᱲᱟ ᱧᱚᱜ ᱠᱟᱛᱮᱱ, ᱤᱱᱟᱹ ᱯᱚᱨᱮ ᱫᱚ ᱱᱚᱣᱟ ᱡᱟᱦᱟᱸ ᱦᱮᱲᱮ ᱢᱮᱱᱟᱜᱼᱟ, ᱱᱚᱣᱟ ᱦᱮᱲᱮ ᱯᱟᱞᱴᱤ ᱦᱩᱭᱩᱜᱼᱟ᱾ ᱦᱮᱲᱮ ᱯᱟᱞᱴᱤ ᱡᱟᱦᱟᱸ ᱞᱮᱠᱟ ᱪᱟᱵᱟ ᱞᱮᱱᱠᱷᱟᱱ, ᱛᱟᱭᱱᱚᱢ ᱫᱚ ᱡᱟᱦᱟᱸ ᱫᱟᱜ ᱮᱢᱚᱜᱟᱜ ᱡᱟᱦᱟᱸ ᱰᱨᱤᱝᱠᱟᱨ ᱢᱮᱱᱟᱜᱼᱟ, ᱡᱟᱦᱟᱸ ᱢᱮᱱᱩᱣᱟᱞ ᱰᱨᱤᱝᱠᱟᱨ, ᱚᱱᱟ ᱫᱚ ᱚᱪᱚᱜ ᱦᱩᱭ ᱠᱟᱱᱟ᱾ ᱡᱟᱦᱟᱸ ᱱᱚᱜᱼᱚ ᱱᱟ ᱚᱴᱳᱢᱮᱴᱤᱠ ᱰᱨᱤᱝᱠᱟᱨ ᱢᱮᱱᱟᱜᱼᱟ, ᱱᱚᱣᱟ ᱨᱮᱜᱮ ᱱᱤᱛᱚᱜ ᱫᱚ ᱥᱟᱯᱷᱟ ᱦᱩᱭᱩᱜᱼᱟ᱾ ᱱᱚᱣᱟ ᱜᱮ, ᱱᱚᱣᱟ ᱫᱟᱜ ᱵᱟᱹᱞᱴᱤᱱ ᱨᱮ ᱚᱪᱚᱜ ᱜᱤᱰᱤ ᱠᱟᱛᱮᱱ ᱛᱟᱭᱱᱚᱢ ᱫᱚ ᱜᱟᱥᱟᱣ ᱥᱟᱯᱷᱟ ᱦᱩᱭᱩᱜᱼᱟ᱾ ᱤᱱᱟᱹ ᱯᱚᱨᱮ ᱟᱨᱦᱚᱸ ᱚᱱᱟ ᱫᱟᱜ ᱟᱲᱟᱜ ᱦᱩᱭᱩᱜᱼᱟ᱾ ᱡᱩᱫᱤ ᱚᱱᱟ ᱤᱭᱟᱹᱨᱮ ᱨᱟᱱ ᱢᱮᱥᱟ ᱦᱩᱭᱩᱜᱼᱟ ᱫᱟᱜ ᱨᱮ, ᱮᱱᱠᱷᱟᱱ ᱫᱚ ᱫᱟᱜ ᱵᱟᱝ ᱟᱲᱟᱜ ᱦᱩᱭᱩᱜᱼᱟ᱾ ᱟᱨ ᱡᱩᱫᱤ ᱵᱟᱝ ᱢᱮᱥᱟ ᱦᱩᱭᱩᱜ ᱠᱷᱟᱱ, ᱮᱱᱠᱷᱟᱱ ᱫᱚ ᱫᱟᱜ ᱦᱟᱸᱰᱮ ᱴᱮᱝᱠᱤ ᱠᱷᱚᱱ ᱟᱲᱟᱜ ᱦᱩᱭᱩᱜᱼᱟ᱾ ᱟᱫᱚ ᱱᱚᱣᱟ ᱫᱚ ᱛᱮᱦᱮᱧ ᱢᱟ 17 ᱫᱤᱱ, ᱢᱟᱲᱟᱝ 15-16 ᱪᱟᱞᱟᱣ ᱟᱠᱟᱱᱟ ᱚᱱᱟ ᱡᱟᱦᱟᱸ CRD ᱨᱮᱭᱟᱜ ᱨᱟᱱ᱾ ᱤᱱᱟᱹ ᱯᱚᱨᱮ ᱛᱮᱦᱮᱧ 17 ᱫᱤᱱ ᱦᱟᱸᱜ ᱨᱮ ᱢᱩᱪᱟᱹᱫ ᱡᱟᱦᱟᱸ 3 ᱫᱤᱱ ᱯᱩᱨᱟᱹᱜ ᱠᱟᱱᱟ, ᱮᱱᱠᱷᱟᱱ ᱫᱚ ᱚᱱᱟ ᱞᱟᱜᱟᱣ ᱦᱩᱭᱩᱜᱼᱟ᱾ ᱚᱱᱟᱛᱮ ᱫᱟᱜ ᱨᱮᱜᱮ ᱢᱟᱱᱮ ᱢᱮᱥᱟ ᱦᱩᱭᱩᱜᱼᱟ ᱱᱟᱦᱟᱜ᱾ ᱴᱟᱝᱠᱤ ᱨᱮᱫᱚ ᱵᱟᱝ ᱫᱩᱞ ᱦᱩᱭᱩᱜᱼᱟ, ᱫᱟᱜ ᱨᱮᱜᱮ ᱢᱮᱥᱟ ᱦᱩᱭᱩᱜᱼᱟ᱾ ᱚᱱᱟᱛᱮ ᱱᱚᱣᱟ ᱥᱟᱯᱷᱟ ᱵᱟᱲᱟ ᱠᱟᱛᱮᱱ ᱚᱱᱟ ᱰᱤᱝᱠᱟᱨ ᱨᱮᱜᱮ ᱱᱟᱦᱟᱜ ᱫᱩᱞ ᱢᱮᱥᱟ ᱦᱩᱭᱩᱜᱼᱟ᱾ ᱢᱟᱱᱮ ᱠᱟᱢ ᱟᱫᱷᱟ ᱞᱤᱴᱟᱨ ᱠᱟᱛᱮᱱ ᱫᱩᱞ ᱢᱮᱥᱟᱜ ᱠᱷᱟᱱ ᱜᱮ ᱜᱟᱱᱚᱜᱼᱟ᱾ ᱤᱱᱟᱹ ᱯᱚᱨᱮ ᱚᱱᱟ ᱫᱩᱞ ᱵᱟᱲᱟ ᱠᱟᱛᱮᱱ ᱛᱟᱭᱱᱚᱢ ᱫᱚ ᱱᱚᱣᱟ ᱯᱷᱤᱰᱟᱨ ᱨᱮ ᱡᱚᱢᱟᱜ ᱠᱚ ᱚᱠᱟ ᱠᱚᱨᱮ ᱠᱚ ᱪᱟᱵᱟ ᱟᱠᱟᱜᱼᱟ, ᱚᱱᱟ ᱯᱷᱤᱰᱟᱨ ᱨᱮ ᱡᱚᱢᱟᱜ ᱮᱢ ᱦᱩᱭᱩᱜᱼᱟ᱾ ᱚᱱᱟ ᱠᱚ ᱦᱩᱭ ᱵᱟᱲᱟ ᱠᱟᱛᱮᱱ ᱛᱟᱭᱱᱚᱢ ᱫᱚ ᱥᱮᱛᱟᱜ ᱵᱮᱲᱟ ᱦᱟᱸᱜ ᱠᱟᱹᱢᱤ ᱫᱚ ᱪᱟᱵᱟᱜᱼᱟ᱾ ᱛᱤᱠᱤᱱ ᱵᱮᱲᱟ ᱦᱚᱸ ᱚᱱᱠᱟ ᱜᱮ ᱡᱟᱦᱟᱸ ᱨᱟᱱ ᱫᱟᱜ ᱮᱢ ᱪᱟᱵᱟ ᱟᱠᱟᱱᱟ, ᱚᱱᱟ ᱧᱩ ᱪᱟᱵᱟ ᱞᱮᱠᱚ ᱠᱷᱟᱱ ᱜᱮ ᱟᱫᱚ ᱦᱟᱱᱟ ᱥᱮᱱᱤᱴᱟᱭᱡᱟᱨ ᱫᱟᱜ ᱦᱟᱱᱟ ᱴᱟᱝᱠᱤ ᱠᱷᱚᱱ ᱟᱲᱟᱜ ᱦᱩᱭᱩᱜᱼᱟ᱾ ᱟᱨ ᱡᱩᱫᱤ ᱯᱷᱤᱰᱟᱨ ᱠᱚᱨᱮ ᱡᱚᱢᱟᱜ ᱠᱚ ᱪᱟᱵᱟ ᱟᱠᱟᱫ ᱠᱷᱟᱱ, ᱚᱱᱟ ᱠᱚᱨᱮ ᱮᱢ ᱦᱩᱭᱩᱜᱼᱟ᱾ ᱤᱱᱟᱹᱜᱮ ᱛᱤᱠᱤᱱ ᱵᱮᱲᱟ ᱠᱟᱹᱢᱤ ᱫᱚ᱾ ᱥᱤᱛᱩᱝ ᱫᱤᱱ ᱨᱮᱭᱟᱜ ᱠᱟᱹᱢᱤ ᱵᱷᱮᱜᱟᱨ ᱛᱟᱦᱮᱱᱟ, ᱨᱟᱵᱟᱝ ᱫᱤᱱ ᱨᱮᱭᱟᱜ ᱠᱟᱹᱢᱤ ᱵᱷᱮᱜᱟᱨ ᱛᱟᱦᱮᱱᱟ, ᱟᱨ ᱡᱟᱹᱯᱩᱫ ᱫᱤᱱ ᱨᱮᱭᱟᱜ ᱠᱟᱹᱢᱤ ᱦᱚᱸ ᱵᱷᱮᱜᱟᱨ ᱜᱮ ᱛᱟᱦᱮᱱᱟ᱾ ᱠᱟᱹᱢᱤ ᱫᱚ ᱤᱱᱟᱹ ᱠᱚᱜᱮ, ᱢᱟᱱᱮ ᱯᱟᱨᱫᱟ ᱠᱚᱜᱮ ᱟᱬᱜᱚ ᱨᱟᱠᱟᱵ, ᱚᱱᱟᱜᱮ ᱵᱷᱤᱱᱟᱹ ᱛᱟᱦᱮᱱᱟ᱾ ᱠᱟᱹᱢᱤ ᱫᱚ ᱵᱟᱠᱷᱟᱱ ᱤᱱᱟᱹᱜᱮ ᱛᱟᱦᱮᱱᱟ᱾ ᱡᱟᱦᱟᱸ ᱛᱤᱱᱟᱹᱜ ᱡᱟᱹᱯᱩᱫ ᱨᱮᱦᱚᱸᱭ, ᱥᱤᱛᱩᱝ ᱨᱮᱦᱚᱸᱭ ᱟᱨ ᱨᱟᱵᱟᱝ ᱨᱮᱦᱚᱸ ᱠᱟᱹᱢᱤ ᱫᱚ ᱤᱱᱟᱹᱜᱮ᱾ ᱦᱮᱲᱮ ᱯᱟᱹᱞᱴᱤ ᱦᱩᱭᱩᱜᱼᱟ, ᱰᱨᱤᱝᱠᱟᱨ ᱥᱟᱯᱷᱟ ᱦᱩᱭᱩᱜᱼᱟ ᱟᱨ ᱫᱟᱱᱟ ᱮᱢ ᱦᱩᱭᱩᱜᱼᱟ᱾ ᱟᱨ ᱡᱩᱫᱤ ᱥᱤᱢ ᱠᱚ ᱡᱟᱦᱟᱱᱟᱜ ᱵᱮᱢᱟᱨ ᱠᱚ ᱡᱚᱴᱟᱣ ᱟᱠᱟᱫ ᱠᱚᱣᱟ, ᱮᱱᱠᱷᱟᱱ ᱚᱱᱟ ᱦᱤᱥᱟᱹᱵ ᱨᱟᱱ ᱠᱚ ᱮᱢ ᱦᱩᱭᱩᱜᱼᱟ᱾ ᱟᱨ ᱟᱹᱭᱩᱵ ᱵᱮᱲᱟ ᱦᱚᱸ ᱚᱱᱟ ᱰᱤᱝᱠᱟᱨ ᱥᱟᱯᱷᱟ ᱦᱩᱭᱩᱜᱼᱟ, ᱥᱮᱛᱟᱜ ᱟᱹᱭᱩᱵ᱾ ᱮᱱᱠᱷᱟᱱ ᱟᱹᱭᱩᱵ ᱵᱮᱲᱟ ᱦᱚᱸ ᱥᱟᱯᱷᱟ ᱠᱟᱛᱮᱫ, ᱛᱟᱭᱱᱚᱢ ᱡᱩᱫᱤ ᱧᱤᱫᱟᱹ ᱵᱟᱠᱷᱨᱟ ᱨᱟᱱ ᱞᱟᱜᱟᱜᱼᱟ, ᱮᱱᱠᱷᱟᱱ ᱫᱚ ᱞᱟᱜᱟᱣ ᱦᱩᱭᱩᱜᱼᱟ, ᱟᱨ ᱡᱩᱫᱤ ᱵᱟᱝ ᱞᱟᱜᱟᱣ ᱦᱩᱭᱩᱜ ᱠᱷᱟᱱ ᱫᱚ ᱤᱱᱟᱹ ᱥᱮᱱᱤᱴᱟᱭᱡᱟᱨ ᱫᱟᱜ ᱜᱮ ᱪᱟᱞᱟᱜᱼᱟ᱾ ᱤᱱᱟᱹ ᱯᱚᱨᱮ ᱯᱷᱤᱰᱤᱝ, ᱡᱟᱦᱟᱸ ᱫᱟᱱᱟ ᱡᱚᱢᱟᱜ ᱛᱟᱠᱚ, ᱚᱱᱟ ᱤᱱᱟᱹᱜ ᱮᱢ ᱦᱩᱭᱩᱜᱼᱟ, ᱛᱟᱠᱤ ᱥᱮᱛᱟᱜ ᱫᱷᱟᱹᱵᱤᱡ ᱠᱚ ᱡᱚᱢ ᱫᱟᱲᱮᱭᱟᱜ ᱢᱟ, ᱢᱟᱱᱮ ᱠᱚ ᱡᱚᱢ ᱢᱟ᱾ ᱟᱨ ᱵᱟᱠᱷᱟᱱ ᱠᱚᱢ ᱫᱷᱟᱨᱟ ᱮᱢᱟ ᱠᱚᱣᱟ, ᱧᱤᱫᱟᱹᱨ ᱪᱟᱵᱟᱜᱼᱟ, ᱮᱱᱠᱷᱟᱱ ᱟᱹᱰᱤ ᱟᱨᱦᱚᱸ ᱠᱚ ᱢᱩᱥᱠᱤᱞᱚᱜᱼᱟ, ᱦᱮᱸ ᱥᱮ᱾ ᱱᱚᱜᱼᱚ ᱱᱟ ᱫᱷᱟᱨᱮ ᱫᱚ ᱯᱟᱨᱫᱟ ᱯᱩᱨᱟᱹ ᱚᱪᱚᱜ ᱦᱩᱭ ᱠᱟᱱᱟ ᱞᱟᱛᱟᱨ ᱫᱷᱟᱹᱵᱤᱡ, ᱯᱩᱨᱟᱹ ᱞᱟᱛᱟᱨ ᱫᱷᱟᱹᱵᱤᱡ ᱯᱩᱨᱟᱹ᱾ ᱟᱨ ᱱᱚᱜᱼᱚ ᱱᱟ ᱫᱷᱟᱨᱮ ᱫᱚ ᱤᱱᱟᱹ ᱴᱷᱤᱴᱲᱟᱹᱜ ᱫᱷᱟᱹᱵᱤᱡ ᱫᱚᱦᱚ ᱦᱩᱭ ᱠᱟᱱᱟ, ᱪᱮᱫᱟᱜ ᱥᱮ ᱱᱚᱛᱮ ᱠᱷᱚᱱ ᱦᱟᱣᱟ ᱵᱩᱥᱟᱹᱜ ᱰᱟᱭᱨᱮᱠᱴ ᱟᱞᱚ ᱵᱟᱡᱟᱣ ᱟᱠᱚ ᱢᱟ᱾ ᱟᱨ ᱱᱚᱜᱼᱚ ᱱᱚᱛᱮ ᱦᱚᱸ ᱯᱩᱨᱟᱹ ᱮᱥᱮᱫ ᱦᱩᱭ ᱠᱟᱱᱟ᱾ ᱱᱚᱜᱼᱚ ᱱᱚᱝᱠᱟ ᱯᱩᱨᱟᱹ ᱯᱷᱟᱫᱟ ᱢᱤᱫ ᱫᱷᱟᱨᱮ, ᱟᱨ ᱢᱤᱫ ᱫᱷᱟᱨᱮ ᱫᱚ ᱮᱥᱮᱫ ᱜᱮᱭᱟ, ᱛᱟᱠᱤ ᱡᱟᱦᱟᱸ ᱥᱮᱫ ᱠᱷᱚᱱ ᱦᱚᱭᱟᱭ ᱚᱱᱛᱮ ᱫᱚ ᱯᱩᱨᱟᱹ ᱫᱚ ᱵᱟᱝ ᱚᱪᱚᱜ ᱦᱩᱭᱩᱜᱼᱟ, ᱴᱷᱤᱴᱲᱟᱹᱜ ᱫᱷᱟᱹᱵᱤᱡ ᱚᱪᱚᱜ ᱦᱩᱭᱩᱜᱼᱟ᱾ ᱪᱮᱫᱟᱜ ᱥᱮ ᱵᱩᱥᱟᱹᱜ ᱰᱟᱭᱨᱮᱠᱴ ᱦᱟᱣᱟ ᱟᱞᱚ ᱵᱟᱡᱟᱣ ᱟᱠᱚ ᱢᱟ᱾ ᱟᱨ ᱡᱩᱫᱤ ᱵᱩᱥᱟᱹᱜ ᱰᱟᱭᱨᱮᱠᱴ ᱦᱟᱣᱟ ᱵᱟᱡᱟᱣ ᱠᱚᱣᱟ, ᱮᱱᱠᱷᱟᱱ ᱫᱚ ᱠᱷᱩᱜ ᱢᱟᱫᱟᱜ ᱧᱟᱢ ᱠᱚᱣᱟ, ᱜᱷᱟᱨ ᱜᱷᱟᱨᱚᱜ ᱟᱠᱚ, ᱵᱟᱠᱚ ᱥᱟᱦᱮᱫ ᱫᱟᱲᱮᱭᱟᱜᱼᱟ᱾ ᱤᱱᱟᱹ ᱯᱚᱨᱮ ᱛᱟᱭᱱᱚᱢ ᱫᱚᱠᱚ ᱜᱩᱡᱩᱜᱼᱟ᱾ ᱫᱮᱞᱟ ᱛᱟᱦᱞᱮ, 18 ᱫᱤᱱ ᱨᱮᱭᱟᱜ ᱠᱟᱹᱢᱤ ᱦᱚᱨᱟ ᱵᱚᱱ ᱧᱮᱞᱟ, ᱵᱟᱰᱟᱭᱟᱵᱚᱱ ᱪᱮᱫ ᱪᱮᱫ ᱢᱮᱱᱟᱜᱼᱟ᱾ 18 ᱫᱤᱱ ᱥᱮᱛᱟᱜ ᱵᱮᱲᱟ ᱡᱟᱦᱟᱸ ᱫᱤᱱᱟᱹᱢᱟᱜ ᱠᱟᱹᱢᱤ ᱜᱮ, ᱥᱮᱛᱟᱜ ᱫᱚ ᱡᱟᱦᱟᱸ ᱛᱟᱦᱮᱱᱟ ᱚᱱᱟ ᱫᱚ ᱠᱟᱹᱢᱤ ᱦᱩᱭᱩᱜ ᱜᱮᱭᱟ᱾ ᱦᱮᱲᱮ ᱯᱟᱹᱞᱴᱤ ᱠᱟᱛᱮᱫ, ᱰᱤᱝᱠᱟᱨ ᱥᱟᱯᱷᱟ ᱠᱟᱛᱮᱫ ᱫᱟᱱᱟ ᱮᱢ᱾ ᱚᱱᱠᱟ ᱫᱚ 6 ᱫᱤᱱ ᱨᱮ, 12 ᱫᱤᱱ ᱨᱮ, 18 ᱫᱤᱱ ᱨᱮ ᱵᱷᱮᱠᱥᱤᱱ᱾ ᱟᱫᱚ 18 ᱫᱤᱱ ᱨᱮᱫᱚ ᱵᱟᱝ ᱵᱷᱮᱠᱥᱤᱱ ᱦᱩᱭᱩᱜ ᱠᱟᱱᱟ, ᱪᱮᱫᱟᱜ ᱥᱮ 15, 16, 17 ᱡᱟᱦᱟᱸ ᱨᱟᱱ ᱮᱢ ᱦᱩᱭ ᱟᱠᱟᱱᱟ, ᱚᱱᱟᱛᱮ 18 ᱫᱤᱱ ᱫᱚ ᱵᱟᱝ ᱠᱟᱛᱮᱫ 19 ᱫᱤᱱ ᱨᱮ ᱵᱷᱮᱠᱥᱤᱱ ᱮᱢ ᱦᱩᱭᱩᱜ ᱠᱟᱱᱟ ᱱᱟᱦᱟᱜ᱾ ᱢᱟᱱᱮ ᱪᱮᱫᱟᱜ ᱥᱮ ᱡᱩᱫᱤ 18 ᱫᱤᱱ ᱨᱮ ᱮᱢ ᱦᱩᱭᱩᱜᱼᱟ, ᱮᱱᱠᱷᱟᱱ ᱢᱟᱲᱟᱝ ᱦᱤᱞᱳᱜ ᱡᱟᱦᱟᱸ ᱨᱟᱱ ᱮᱢ ᱟᱠᱟᱱᱟ, ᱚᱱᱟ ᱵᱟᱭ ᱠᱟᱹᱢᱤᱭᱟ, ᱟᱨ ᱚᱱᱟᱭ ᱠᱟᱹᱢᱤ ᱠᱷᱟᱱ ᱵᱷᱮᱠᱥᱤᱱ ᱵᱟᱭ ᱠᱟᱹᱢᱤᱭᱟ᱾ ᱚᱱᱟᱛᱮ 24 ᱜᱷᱚᱱᱴᱟ ᱟᱲᱟᱜ ᱟᱠᱚ ᱦᱩᱭᱩᱜᱼᱟ᱾ ᱢᱟᱱᱮ 18 ᱫᱤᱱ ᱨᱮᱫᱚ ᱵᱷᱮᱠᱥᱤᱱ ᱵᱟᱝ ᱦᱩᱭᱩᱜ ᱠᱟᱱᱟ, ᱮᱱ ᱦᱤᱞᱳᱜ ᱫᱚ ᱯᱩᱨᱟᱹ ᱟᱲᱟᱜ, ᱢᱟᱱᱮ ᱥᱮᱱᱤᱴᱟᱭᱡᱟᱨ ᱫᱟᱜ ᱜᱮ ᱪᱟᱞᱟᱜᱼᱟ, ᱟᱨ ᱨᱟᱱ ᱠᱚᱫᱚ ᱡᱟᱦᱟᱱᱟᱜ ᱫᱚ ᱵᱟᱝ ᱞᱟᱜᱟᱜᱼᱟ᱾ ᱪᱮᱫᱟᱜ ᱥᱮ 19 ᱛᱟᱹᱨᱤᱠᱷ ᱱᱟᱦᱟᱜ ᱵᱷᱮᱠᱥᱤᱱ ᱢᱮᱱᱟᱜᱼᱟ, ᱚᱱᱟᱛᱮ ᱯᱩᱨᱟᱹ ᱱᱤᱨᱚᱲ ᱠᱚ ᱛᱟᱦᱮᱱ ᱢᱟ᱾ ᱟᱨ ᱵᱟᱠᱷᱟᱱ ᱨᱟᱱ ᱮᱢᱚᱜ ᱠᱷᱟᱱ ᱵᱷᱮᱠᱥᱤᱱ ᱵᱟᱭ ᱥᱟᱵᱟ, ᱚᱱᱟᱛᱮ ᱢᱤᱫ ᱫᱤᱱ ᱢᱟᱲᱟᱝ ᱦᱩᱭ ᱟᱠᱟᱱᱟ᱾ ᱚᱱᱠᱟ ᱫᱚ ᱠᱳᱢᱯᱟᱱᱤ ᱫᱚ 18 ᱫᱤᱱ ᱨᱮᱜᱮ ᱞᱟᱜᱟᱣ ᱮ ᱞᱟᱹᱭ ᱠᱟᱜᱼᱟ᱾ ᱟᱫᱚ ᱟᱨ ᱱᱤᱡᱮ ᱛᱮᱜᱮ ᱚᱱᱟ ᱫᱚ ᱢᱤᱫ ᱫᱤᱱ ᱵᱟᱲᱦᱟᱣ ᱦᱩᱭ ᱟᱠᱟᱱᱟ, ᱪᱮᱫᱟᱜ ᱥᱮ ᱚᱱᱟ 2-3 ᱫᱤᱱ ᱨᱟᱱ ᱞᱟᱜᱟᱣ ᱦᱩᱭ ᱟᱠᱟᱱᱟ᱾ ᱚᱱᱟᱛᱮ 18 ᱫᱤᱱ ᱨᱮᱫᱚ ᱵᱟᱝ ᱞᱟᱜᱟᱣ ᱠᱟᱛᱮᱫ 19 ᱫᱤᱱ ᱨᱮ ᱞᱟᱜᱟᱣ ᱦᱩᱭᱩᱜ ᱠᱟᱱᱟ ᱱᱟᱦᱟᱜ᱾ ᱛᱤᱠᱤᱱ ᱵᱮᱲᱟ ᱫᱚ ᱚᱱᱟ ᱥᱮᱱᱤᱴᱟᱭᱡᱟᱨ ᱫᱟᱜ ᱜᱮ ᱟᱨ ᱡᱚᱢᱟᱜ ᱠᱚ ᱮᱢ ᱵᱟᱲᱟ ᱠᱟᱛᱮᱫ ᱤᱱᱟᱹ ᱠᱟᱹᱢᱤ ᱜᱮ᱾ ᱟᱨ ᱟᱹᱭᱩᱵ ᱵᱮᱲᱟ ᱫᱚ ᱥᱮᱢ ᱚᱱᱠᱟ ᱜᱮ ᱰᱨᱤᱝᱠᱟᱨ ᱠᱚ ᱥᱟᱯᱷᱟ ᱵᱟᱲᱟ ᱠᱟᱛᱮᱫ ᱫᱟᱜ ᱮᱢ, ᱚᱱᱟ ᱥᱮᱱᱤᱴᱟᱭᱡᱟᱨ ᱫᱟᱜ ᱜᱮ ᱟᱲᱟᱜ ᱦᱩᱭᱩᱜᱼᱟ᱾ ᱟᱨ ᱥᱮᱛᱟᱜ ᱫᱷᱟᱹᱵᱤᱡᱟᱜ ᱡᱚᱢᱟᱜ, ᱤᱱᱟᱹᱜᱮ ᱠᱟᱹᱢᱤ ᱫᱚ᱾ ᱱᱚᱜᱼᱚ ᱱᱚᱝᱠᱟ ᱵᱩᱥᱟᱹᱜ ᱱᱤᱯᱷᱩᱴ ᱜᱮᱭᱟ ᱠᱚ᱾ ᱱᱤᱛᱚᱜ ᱯᱚᱨᱡᱚᱱᱛᱚ ᱡᱟᱦᱟᱸ ᱞᱮᱠᱟᱱᱟᱜ ᱤᱱᱟᱹ ᱡᱟᱦᱟᱸ ᱵᱤᱢᱟᱨ ᱧᱮᱞᱚᱜ ᱠᱟᱱ ᱛᱟᱦᱮᱸᱫᱼᱟ, ᱚᱱᱟ ᱢᱟ ᱨᱟᱱ ᱦᱩᱭ ᱠᱟᱱᱟ ᱱᱟᱦᱟᱜ, ᱢᱟᱱᱮ ᱴᱷᱤᱠᱚᱜ ᱟᱠᱚ ᱱᱟᱦᱟᱜ ᱚᱱᱠᱟ ᱫᱚ᱾ ᱱᱤᱛᱚᱜ ᱯᱚᱨᱡᱚᱱᱛᱚ ᱚᱱᱠᱟᱱ ᱢᱟᱱᱮ ᱟᱹᱰᱤ ᱡᱟᱦᱟᱸ ᱞᱮᱠᱟᱱᱟᱜ ᱨᱩᱣᱟᱹ ᱵᱟᱝ ᱦᱮᱡ ᱟᱠᱟᱱᱟ᱾ ᱢᱟᱱᱮ ᱟᱹᱰᱤ ᱡᱟᱹᱥᱛᱤ ᱵᱤᱢᱟᱨ ᱡᱮ ᱵᱟᱝᱟ ᱢᱤᱫᱴᱤᱡ ᱧᱟᱢᱟᱫ ᱞᱮᱠᱷᱟᱱ ᱦᱟᱱᱟ ᱵᱤᱢᱟᱨ ᱡᱚᱛᱚ ᱩᱪᱟᱹᱲ ᱟᱠᱚᱣᱟ, ᱚᱱᱠᱟᱱᱟᱜ ᱵᱤᱢᱟᱨ ᱫᱚ ᱱᱤᱛᱚᱜ ᱯᱚᱨᱡᱚᱱᱛᱚ ᱵᱟᱭ ᱦᱮᱡ ᱟᱠᱟᱱᱟ᱾ ᱱᱚᱣᱟ ᱡᱟᱦᱟᱸ ᱵᱤᱢᱟᱨ ᱦᱩᱭ ᱟᱠᱟᱱᱟ, ᱱᱚᱣᱟ ᱫᱚ ᱢᱟᱱᱮ ᱪᱮᱫ ᱞᱮᱠᱟ ᱚᱸᱡᱽᱨᱟ ᱠᱷᱟᱹᱛᱤᱨ ᱛᱮ ᱚᱱᱟ ᱫᱚ ᱦᱩᱭ ᱟᱠᱟᱱᱟ᱾ ᱢᱟᱱᱮ ᱵᱩᱥᱟᱹᱜ ᱱᱩᱠᱩ ᱡᱟᱦᱟᱸ ᱫᱟᱜ ᱮᱢᱚᱜᱼᱟ, ᱚᱸᱰᱮ ᱚᱱᱟ ᱦᱮᱲᱮ ᱠᱚ, ᱥᱤᱢᱤᱡ ᱠᱚ, ᱚᱱᱟ ᱯᱟᱥᱠᱟᱭᱟᱠᱚ, ᱯᱷᱮᱴᱮ ᱯᱷᱮᱴᱮᱭᱟᱠᱚ, ᱮᱱᱠᱷᱟᱱ ᱚᱱᱟ ᱫᱟᱜ ᱯᱩᱨᱟᱹ ᱚᱸᱡᱽᱨᱟᱜᱼᱟ᱾ ᱚᱸᱡᱽᱨᱟ ᱞᱮᱠᱷᱟᱱ ᱜᱮ ᱚᱱᱟ ᱚᱸᱡᱽᱨᱟ ᱫᱟᱜ ᱠᱚ ᱧᱩᱭᱟ᱾ ᱚᱱᱟ ᱚᱸᱡᱽᱨᱟ ᱫᱟᱜ ᱧᱩ ᱞᱮᱠᱷᱟᱱ ᱜᱮ ᱟᱨᱚ ᱚᱱᱮ ᱚᱱᱠᱟ ᱥᱤᱭᱟᱨᱰᱤ ᱵᱤᱢᱟᱨ ᱧᱟᱢ ᱠᱚᱣᱟ᱾ ᱟᱨ ᱵᱟᱠᱷᱟᱱ ᱱᱚᱝᱠᱟ ᱠᱚ ᱫᱟᱹᱲᱟ ᱡᱮ ᱮᱠᱫᱚᱢ ᱯᱷᱟᱫᱽ ᱯᱷᱟᱫᱟᱣ ᱟᱛᱮ ᱛᱟᱭᱱᱚᱢ ᱫᱚ ᱚᱱᱟ ᱦᱮᱲᱮ ᱠᱚ ᱚᱴᱟᱝᱚᱜᱼᱟ ᱚᱱᱟ ᱫᱟᱜ ᱨᱮ, ᱮᱱᱠᱷᱟᱱ ᱜᱮ ᱚᱸᱡᱽᱨᱟᱭᱮᱱᱟ᱾ ᱟᱨ ᱥᱟᱨᱟ ᱜᱷᱟᱹᱲᱤᱡ ᱥᱟᱯᱷᱟ ᱦᱚᱸᱛᱚ ᱢᱩᱥᱠᱤᱞ ᱜᱮᱭᱟ, ᱟᱹᱰᱤ ᱰᱷᱮᱨᱟ᱾ ᱚᱱᱟᱛᱮ ᱚᱱᱟ ᱫᱚ ᱵᱤᱢᱟᱨ ᱫᱚ ᱧᱟᱢ ᱠᱚᱣᱟ᱾ ᱟᱨ ᱥᱟᱨᱟ ᱠᱷᱚᱱ ᱡᱩᱫᱤᱢ ᱥᱟᱯᱷᱟ ᱫᱟᱲᱮᱭᱟᱜ ᱠᱷᱟᱱ ᱚᱱᱟ ᱢᱟ ᱟᱹᱰᱤ ᱴᱷᱤᱠᱟ, ᱢᱮᱱᱠᱷᱟᱱ ᱚᱱᱟ ᱚᱥᱚᱢᱵᱷᱚᱵ ᱜᱮᱭᱟ ᱥᱟᱯᱷᱟ ᱩᱱᱟᱹᱜ ᱥᱮᱬᱟ ᱯᱷᱟᱨᱟᱢ ᱨᱮ᱾ ᱚᱱᱟᱛᱮ ᱚᱱᱟ ᱨᱟᱱ ᱜᱮ ᱮᱢ ᱦᱩᱭ ᱠᱟᱱᱟ᱾ ᱱᱚᱜᱼᱚ ᱱᱚᱝᱠᱟ ᱵᱩᱥᱟᱹᱜ 17-18 ᱫᱤᱱ ᱨᱮᱱ ᱠᱟᱱᱟ ᱠᱚ᱾ ᱢᱚᱴᱟᱢᱩᱴᱤ 800 ᱜᱨᱟᱢ, 900 ᱜᱨᱟᱢ, ᱢᱟᱱᱮ 20 ᱫᱤᱱ ᱛᱮ 1 ᱠᱤᱞᱳ ᱠᱚ ᱥᱮᱴᱮᱨᱟ᱾ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱵᱟᱨᱠᱟ ᱵᱟᱞᱟᱝ ᱪᱮᱱᱮᱞ ᱵᱚᱱ ᱥᱟᱵᱥᱠᱨᱟᱭᱤᱵ ᱢᱟ ᱟᱨ ᱫᱷᱟᱨᱮ ᱨᱮ ᱢᱮᱱᱟᱜ ᱜᱷᱟᱱᱴᱤ ᱦᱚᱸᱵᱚᱱ ᱴᱤᱯᱟᱹᱣ ᱛᱚᱨᱟ ᱠᱟᱜ ᱢᱟ᱾ ᱥᱮᱭᱟᱨ ᱢᱟᱵᱚᱱ, ᱠᱚᱢᱮᱱᱴ ᱢᱟᱵᱚᱱ, ᱚᱱᱟ ᱢᱟᱫᱽᱫᱷᱚᱢ ᱛᱮ ᱡᱟᱦᱟᱱᱟᱜ ᱡᱩᱫᱤ ᱵᱟᱰᱟᱭ ᱥᱟᱱᱟᱭᱮᱫ ᱵᱚᱱᱟ, ᱮᱱᱠᱷᱟᱱ ᱛᱮᱞᱟ ᱵᱚᱱ ᱮᱢ ᱨᱩᱣᱟᱹᱲᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱧᱮᱧᱮᱞᱤᱭᱟᱹ ᱵᱚᱭᱦᱟ ᱢᱤᱥᱤ ᱠᱚ, ᱵᱟᱨᱠᱟ ᱵᱟᱞᱟᱝ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱛᱷᱩᱢ ᱡᱚᱦᱟᱨ᱾